ᱴᱷᱤᱠ ᱜᱮ ᱦᱩᱱᱟᱹᱝ᱾ ᱩᱱᱟᱹᱜ ᱢᱟᱨᱟᱝ ᱴᱟᱴᱟ ᱛᱮᱫᱚ ᱵᱟᱭ ᱜᱟᱱᱚᱜᱼᱟ᱾ ᱜᱟᱱᱚᱜᱼᱟ᱾ ᱵᱟᱝ ᱜᱟᱱᱚᱜᱼᱟ᱾ ᱱᱚᱣᱟ ᱜᱮ ᱠᱚᱨᱟᱣ᱾ ᱱᱚᱣᱟ ᱜᱮ ᱫᱚᱢᱵᱚ ᱥᱮ ᱵᱟᱭ? ᱫᱚᱢᱵᱚ᱾ ᱥᱟᱹᱜᱩᱲᱤ ᱯᱮ ᱚᱰᱚᱠᱟ, ᱴᱟᱴᱟ ᱫᱚ ᱵᱟᱝ᱾ ᱵᱷᱟᱨᱚ ᱵᱟᱦᱩᱴᱟ ᱰᱷᱮᱨᱚᱜ᱾ ᱥᱟᱹᱜᱩᱲᱤ ᱯᱟᱣᱟᱨ ᱫᱚ ᱰᱷᱮᱨ᱾ ᱚᱸᱰᱮ ᱫᱚ ᱰᱷᱮᱨ ᱛᱮ ᱠᱟᱨᱮᱱᱴ ᱞᱟᱜᱟᱜᱼᱟ᱾ ᱛᱤᱱᱟᱹᱜ ᱵᱷᱟᱨᱚ? ᱠᱟᱨᱮᱱᱴ ᱞᱟᱜᱟᱣ ᱠᱟᱛᱮ ᱫᱚ ᱛᱤᱥ ᱨᱮᱦᱚᱸ ᱵᱟᱢ ᱜᱚᱫ ᱫᱟᱲᱮᱭᱟᱜᱼᱟ᱾ ᱵᱟᱝ, ᱱᱚᱜᱼᱚ ᱱᱚᱸᱰᱮ ᱵᱟᱝᱠᱷᱟᱱ ᱛᱟᱞᱟᱨᱮ ᱮᱠᱞᱟ ᱛᱮ ᱱᱚᱣᱟ ᱫᱷᱤᱨᱤ ᱰᱮ ᱵᱟᱝ ᱫᱚ ᱵᱚᱞᱚᱱᱟ, ᱢᱤᱫ ᱦᱮᱸ, ᱱᱚᱸᱰᱮ ᱵᱟᱝ ᱵᱚᱞᱚᱱᱟ᱾ ᱵᱩᱫᱷᱤ ᱠᱷᱚᱱ᱾ ᱟᱨ ᱵᱟᱝᱠᱷᱟᱱ ᱫᱚ 100 ᱡᱚᱱ ᱛᱮ ᱚᱱᱟ ᱛᱩᱪᱟᱹᱱ ᱛᱮᱢ ᱜᱚᱲ ᱦᱚᱸ ᱵᱟᱢ ᱫᱟᱲᱮᱭᱟᱜᱼᱟ᱾ ᱱᱤᱛᱚᱜ ᱫᱚ ᱵᱚᱞᱚᱱᱟ᱾ ᱦᱟᱹᱛᱤ ᱞᱮᱠᱟ ᱫᱟᱬᱟ ᱵᱚᱱ ᱚᱰᱚᱠ᱾ ᱟᱪᱪᱷᱟ, ᱢᱟ, ᱵᱟᱝ ᱜᱟᱱᱚᱜᱼᱟ᱾ ᱵᱟᱠᱷᱟᱱ ᱦᱟᱹᱛᱤ ᱠᱚᱵᱚᱱ ᱟᱹᱜᱩᱭᱟ, ᱜᱚᱲ ᱦᱚᱪᱚᱭᱟ᱾ ᱢᱟᱥᱮ, ᱚᱱᱟ ᱛᱤᱱᱟᱹᱜ ᱦᱚᱲ ᱛᱮᱯᱮ ᱜᱚᱜ? ᱜᱚᱜ ᱫᱮᱭᱟ ᱵᱟᱝ ᱪᱚ ᱠᱟᱹᱴᱤᱡ ᱥᱟᱢᱵᱟᱣ᱾ ᱦᱮᱸ, ᱦᱮᱸ, ᱵᱟᱥ, ᱵᱟᱥ, ᱵᱟᱥ᱾ ᱡᱟᱠᱟᱥ, ᱡᱟᱠᱟᱥ, ᱜᱟᱱᱚᱜᱼᱟ, ᱜᱟᱱᱚᱜᱼᱟ᱾ ᱜᱟᱱᱚᱜᱼᱟ᱾ ᱵᱷᱳᱨ᱾ ᱢᱟᱱᱮ ᱚᱱᱟ ᱤᱭᱟᱹ᱾ ᱵᱟᱝ ᱦᱤᱞᱟᱹᱜᱼᱟ᱾ ᱵᱟᱝ ᱦᱤᱞᱟᱹᱜᱼᱟ᱾ ᱥᱟᱹᱵᱤ ᱫᱚ, ᱚᱸᱰᱮ ᱥᱟᱹᱵᱤ ᱫᱚ, ᱚᱸᱰᱮ ᱥᱟᱹᱵᱤ ᱞᱟᱜᱟᱣ ᱯᱮ ᱚᱸᱰᱮ᱾ ᱦᱳᱭ, ᱱᱚᱰᱮ ᱥᱟᱹᱵᱲᱤ, ᱥᱟᱹᱵᱲᱤ, ᱚᱱᱛᱮ ᱨᱮ ᱥᱟᱹᱵᱲᱤ᱾ ᱥᱟᱹᱵᱲᱤ ᱦᱚᱸ ᱞᱟᱜᱟᱣ ᱢᱟ᱾ ᱯᱮ, ᱠᱷᱚᱨᱪᱟ ᱧᱚᱜ ᱯᱮ᱾ ᱩᱱᱟᱹᱜ ᱴᱟᱴᱟ ᱨᱟᱹᱯᱩᱫ ᱜᱚᱫᱚᱜᱼᱟ᱾ ᱟᱨ ᱵᱟᱝᱟ᱾ ᱠᱟᱨᱟᱢ ᱫᱟᱨᱮ ᱢᱟᱱᱮ ᱥᱟᱹᱵᱲᱤ ᱦᱚᱸ ᱵᱟᱨ ᱯᱮ ᱴᱷᱮᱱ ᱞᱟᱜᱟᱣ ᱢᱟ᱾ ᱦᱟᱱᱟ ᱫᱟᱨᱮ ᱨᱮᱜᱮ ᱱᱚᱣᱟ ᱠᱟᱹᱴᱤᱡ ᱱᱚᱜᱼᱚ ᱱᱚᱝᱠᱟ ᱡᱩᱫᱤ ᱛᱮᱨᱪᱷᱟ ᱧᱚᱜᱚᱜᱼᱟ, ᱮᱱᱠᱷᱟᱱ ᱮᱨᱟᱲᱚᱜᱼᱟ᱾ ᱚᱱᱟ ᱤᱭᱟᱹ ᱴᱟ ᱥᱟᱹᱵᱲᱤ ᱠᱚ᱾ ᱦᱳᱭ, ᱦᱳᱭ᱾ ᱱᱚᱣᱟ ᱤᱭᱟᱹ ᱞᱮᱱᱠᱷᱟᱱ ᱦᱟᱱᱟ ᱦᱟᱱᱛᱮ ᱨᱮ ᱟᱨ ᱱᱚᱜᱼᱚ ᱱᱚᱝᱠᱟ ᱠᱟᱹᱴᱤᱡ ᱞᱟ ᱧᱚᱜ ᱞᱮᱠᱷᱟᱱ ᱦᱚᱸ ᱜᱟᱱ ᱠᱚᱜ ᱜᱮᱭᱟ᱾ ᱱᱚᱜᱼᱚ ᱱᱟ ᱜᱮ ᱦᱩᱱᱟᱹᱝ ᱚᱪᱚᱜ ᱧᱚᱜ ᱞᱮᱠᱷᱟᱱ ᱱᱟᱥᱮ ᱱᱟᱥᱮ ᱵᱟᱝ, ᱚᱸᱰᱮ ᱫᱚ ᱚᱪᱚᱜᱚᱜ ᱜᱮᱭᱟ᱾ ᱯᱮᱥᱟ ᱫᱷᱤᱨᱤ ᱤᱫᱤ ᱛᱮᱦᱮᱧ ᱱᱚᱣᱟ ᱡᱷᱚᱨᱚᱱ ᱜᱷᱟᱹᱴᱤ ᱠᱷᱚᱱ ᱩᱛᱛᱚᱨ ᱯᱟᱦᱴᱟ ᱠᱟᱨᱟᱢ ᱜᱷᱟᱹᱴᱤ ᱵᱩᱨᱩ ᱪᱚᱴ ᱨᱮ ᱱᱤᱛᱚᱜ ᱱᱚᱜᱼᱚᱭ ᱢᱩᱦᱩᱞᱵᱚᱱᱤ ᱯᱮᱥᱟ ᱜᱨᱟᱢ ᱥᱚᱵᱷᱟ ᱧᱩᱛᱩᱢ ᱛᱮ ᱵᱤᱫᱩᱜ ᱞᱟᱹᱜᱤᱫ᱾ ᱚᱱᱟ ᱠᱷᱟᱹᱛᱤᱨ ᱛᱮᱦᱮᱧ ᱢᱩᱦᱩᱞᱵᱚᱱᱤ ᱟᱨ ᱡᱟᱢᱵᱚᱱᱤ ᱯᱮᱥᱟ ᱜᱨᱟᱢ ᱥᱚᱵᱷᱟ ᱨᱤᱱ ᱠᱚᱲᱟ ᱠᱚᱠᱚ ᱥᱮᱴᱮᱨ ᱟᱠᱟᱱᱟ ᱱᱚᱣᱟ ᱵᱩᱨᱩ ᱪᱚᱴ ᱨᱮ᱾ ᱱᱚᱣᱟ ᱫᱷᱤᱨᱤ ᱯᱟᱱᱛᱮ ᱧᱟᱢ ᱠᱟᱛᱮ ᱛᱮᱦᱮᱧ ᱱᱚᱜᱼᱚᱭ ᱱᱚᱰᱮ ᱠᱷᱚᱱ ᱩᱞᱴᱟᱹᱣ ᱧᱩᱨ ᱠᱚ ᱪᱷᱩᱴᱟᱹᱣ ᱟᱠᱟᱱᱟ᱾ ᱱᱩᱠᱩ ᱠᱚ ᱧᱮᱞᱚᱜ ᱠᱟᱱᱟ, ᱛᱤᱱᱟᱹᱜ ᱜᱟᱱ ᱠᱚᱲᱟ ᱱᱩᱠᱩ ᱵᱚᱱ ᱧᱮᱞ ᱧᱟᱢᱮᱫ ᱠᱚᱣᱟ᱾ ᱱᱚᱣᱟ ᱫᱚ ᱵᱟᱞᱮᱥᱚᱨ ᱡᱮᱞᱟ ᱨᱮᱱᱟᱜ ᱱᱤᱞᱜᱤᱨᱤ ᱢᱩᱞᱩᱠ ᱯᱤᱴᱷᱟᱣᱛᱟ ᱜᱨᱟᱢ ᱯᱚᱧᱪᱟᱭᱮᱛ, ᱡᱟᱢᱵᱚᱱᱤ ᱟᱨ ᱢᱩᱦᱩᱞᱵᱚᱱᱤ ᱜᱨᱟᱢ ᱥᱚᱵᱷᱟ ᱨᱤᱱ ᱥᱟᱱᱟᱢ ᱠᱚᱲᱟ ᱠᱚᱠᱚ ᱪᱷᱩᱴᱟᱹᱣ ᱟᱠᱟᱱᱟ ᱟᱹᱰᱤ ᱫᱩᱢᱠᱷᱩᱢ ᱱᱚᱣᱟ ᱵᱩᱨᱩ ᱪᱚᱴ ᱠᱷᱚᱱ ᱱᱚᱣᱟ ᱫᱷᱤᱨᱤ ᱩᱞᱴᱟᱹᱣ ᱧᱩᱨ ᱠᱟᱛᱮ, ᱜᱟᱹᱰᱤ ᱛᱮ ᱤᱫᱤ ᱠᱟᱛᱮ, ᱱᱚᱣᱟ ᱯᱮᱥᱟ ᱧᱩᱛᱩᱢ ᱛᱮ ᱱᱟᱦᱟᱜ ᱱᱚᱣᱟ ᱫᱷᱤᱨᱤ ᱵᱤᱫᱩᱜ ᱞᱟᱹᱜᱤᱫ ᱠᱚᱲᱟ ᱠᱚ ᱟᱹᱰᱤ ᱡᱩᱢᱤᱫ ᱠᱟᱛᱮ ᱟᱹᱰᱤ ᱡᱳᱨᱥᱳᱨ ᱠᱚ ᱪᱷᱩᱴᱟᱹᱣ ᱠᱟᱱᱟ᱾ ᱡᱟᱦᱳᱠ, ᱢᱚᱱᱮᱨᱮ ᱨᱟᱹᱥᱠᱟᱹ, ᱛᱮᱦᱮᱧ ᱡᱟᱦᱟᱸ ᱞᱮᱠᱟᱨᱮ ᱱᱚᱣᱟ ᱫᱷᱤᱨᱤ ᱱᱚᱰᱮ ᱠᱷᱚᱱ ᱱᱚᱣᱟ ᱵᱩᱨᱩ ᱪᱚᱴ ᱠᱷᱚᱱ ᱩᱞᱴᱟᱹᱣ ᱧᱩᱨ ᱤᱫᱤ ᱠᱟᱛᱮ ᱵᱤᱫ ᱨᱮᱱᱟᱜ ᱢᱚᱱᱮ ᱠᱚ ᱜᱚᱴᱟ ᱟᱠᱟᱫᱼᱟ᱾ ᱛᱚᱵᱮ ᱱᱚᱰᱮ ᱠᱷᱚᱱ ᱵᱚᱱ ᱵᱟᱲᱟᱭ ᱫᱟᱲᱮᱭᱟᱜᱼᱟ, ᱡᱟᱦᱳ ᱱᱚᱣᱟ ᱯᱷᱤᱯᱛᱷ ᱥᱤᱰᱩᱞ ᱮᱨᱤᱭᱟ ᱨᱮ ᱯᱮᱥᱟ ᱟᱹᱭᱤᱱ ᱞᱟᱹᱜᱩ ᱦᱚᱪᱚ ᱞᱟᱹᱜᱤᱫ ᱛᱮ ᱱᱚᱣᱟ ᱱᱤᱞᱜᱤᱨᱤ ᱢᱩᱞᱩᱠ ᱨᱤᱱ ᱠᱚᱲᱟ ᱠᱚ ᱟᱹᱰᱤᱜᱟᱱ ᱢᱚᱱᱮ ᱠᱚ ᱢᱩᱠᱨᱩᱲ ᱟᱠᱟᱫᱼᱟ, ᱢᱚᱱᱮ ᱠᱚ ᱠᱮᱴᱮᱡ ᱟᱠᱟᱫᱼᱟ᱾ ᱡᱟᱦᱳ ᱟᱹᱰᱤ ᱫᱩᱢᱠᱷᱩᱢ ᱠᱚ ᱪᱷᱩᱴᱟᱹᱣ ᱟᱠᱟᱱᱟ᱾ ᱱᱩᱠᱩ ᱱᱚᱣᱟ ᱵᱩᱨᱩ ᱪᱚᱴ ᱨᱮ ᱯᱟᱞᱮ ᱵᱚᱱ ᱧᱮᱞ ᱧᱟᱢᱮᱫ ᱠᱚᱣᱟ᱾ ᱱᱚᱣᱟ ᱫᱚ ᱡᱷᱚᱨᱚᱱ ᱜᱷᱟᱹᱴᱤ ᱠᱷᱚᱱ ᱩᱛᱛᱚᱨ ᱯᱟᱦᱴᱟ ᱢᱮᱱᱟᱜ ᱚᱱᱟ ᱠᱟᱨᱟᱢ ᱜᱷᱟᱹᱴᱤ ᱥᱩᱨ ᱨᱮ ᱱᱚᱣᱟ ᱵᱩᱨᱩ ᱪᱚᱴ ᱨᱮᱱᱟᱜ ᱱᱚᱣᱟ ᱫᱷᱤᱨᱤ ᱫᱚ, ᱱᱚᱣᱟ ᱛᱤᱱ ᱢᱟᱨᱟᱝ ᱫᱷᱤᱨᱤ ᱠᱚ ᱤᱫᱤ ᱞᱟᱹᱜᱤᱫ ᱠᱚ ᱡᱟᱦᱳ ᱧᱮᱞᱚᱜ ᱠᱟᱱᱟ, ᱢᱚᱱᱮ ᱠᱚ ᱠᱮᱴᱮᱡ ᱟᱠᱟᱫᱼᱟ ᱱᱚᱣᱟ ᱫᱷᱤᱨᱤ ᱤᱫᱤ ᱠᱟᱛᱮ ᱠᱚ ᱵᱤᱫᱟ ᱢᱮᱱᱛᱮ᱾ ᱢᱟᱨᱚ ᱰᱷᱤᱥᱟᱹᱨᱮ ᱢᱟᱨᱚ᱾ ᱚᱱᱟ ᱵᱟᱠᱷᱟᱱ ᱢᱟᱜ ᱞᱟᱲᱟᱣ᱾ ᱱᱚᱣᱟ ᱜᱮ ᱡᱷᱟᱢᱯᱟ ᱠᱟᱜ ᱢᱮ᱾ ᱰᱟᱠᱚ ᱞᱟᱜᱟᱣ ᱢᱮ, ᱪᱟᱞᱟᱜ, ᱫᱷᱤᱨᱤ ᱫᱚ ᱵᱟᱝ ᱪᱟᱞᱟᱜ ᱠᱟᱱᱟ᱾ ᱚᱱᱟ ᱫᱷᱟᱨᱮ ᱠᱷᱚᱱ ᱜᱮ ᱛᱩᱞᱟᱹ᱾ ᱦᱟᱯᱮ, ᱦᱟᱯᱮ᱾ ᱢᱤᱫ ᱫᱷᱟᱨᱮ ᱱᱟ ᱜᱟᱱᱚᱜᱼᱟ᱾ ᱞᱟᱜᱟᱣ ᱠᱮᱫ ᱯᱮ? ᱮᱠᱞᱟ ᱛᱮᱜᱮ ᱯᱮ ᱦᱤᱞᱟᱹᱭᱮᱜᱼᱟ? ᱟᱵᱚ ᱱᱚᱰᱮ ᱜᱮᱠᱚ ᱮᱢᱚᱜ ᱠᱟᱱᱟ᱾ ᱳ ᱨᱚᱝᱜᱚ ᱞᱚ ᱨᱚᱝᱜᱚ᱾ ᱳ ᱨᱚᱝᱜᱚ ᱡᱚᱜᱚᱛ᱾ ᱳ ᱵᱟᱞᱤᱭᱟ ᱵᱚᱝᱜᱚ᱾ ᱳ ᱪᱟᱞᱚ ᱜᱟᱹᱲᱤ᱾ ᱳ ᱵᱟᱫᱟᱢ ᱵᱟᱲᱤ᱾ ᱳ ᱨᱚᱝᱜᱚ ᱞᱚ ᱨᱚᱝᱜᱚ᱾ ᱳ ᱨᱚᱝᱜᱚ ᱪᱩᱨ᱾ ᱦᱟᱯᱮ, ᱦᱟᱯᱮ, ᱦᱟᱯᱮ᱾ ᱱᱚᱰᱮ ᱵᱚᱱ ᱤᱭᱟᱹ, ᱱᱚᱰᱮ ᱵᱚᱱ ᱤᱭᱟᱹ, ᱱᱚᱰᱮ᱾ ᱳ ᱨᱚᱝᱜᱚ ᱡᱚᱜᱚᱛ᱾ ᱢᱟᱞᱭᱟᱵᱚᱛᱤ᱾ ᱢᱟᱞᱭᱟᱵᱚᱛᱤ᱾ ᱦᱟᱸᱰᱮ ᱥᱟᱵᱟ ᱢᱮ᱾